ᱛᱮᱦᱮᱧ ᱟᱞᱮ ᱟᱯᱮ ᱴᱷᱮᱱ ᱢᱤᱫᱴᱮᱱ ᱠᱩᱠᱞᱤ ᱫᱚᱦᱚ ᱵᱩᱡᱷᱟᱹᱣᱮᱫ ᱞᱮᱭᱟ᱾ ᱠᱩᱠᱞᱤ ᱫᱚ ᱱᱚᱣᱟ ᱠᱟᱱᱟ, ᱟᱹᱫᱤᱵᱟᱹᱥᱤ ᱥᱮ ᱥᱟᱱᱛᱟᱲ ᱪᱮᱛᱟᱱ ᱨᱮ ᱱᱟᱦᱟᱪᱟᱨ ᱦᱩᱭ ᱞᱮᱱᱠᱷᱟᱱ ᱪᱮᱫᱟᱜ ᱴᱤᱵᱷᱤ ᱨᱮᱱᱟᱜ ᱯᱚᱨᱫᱟ ᱨᱮ ᱵᱟᱝ ᱥᱚᱫᱚᱨᱚᱜᱼᱟ? ᱪᱮᱫᱟᱜ ᱢᱮᱱ ᱥᱴᱨᱤᱢ ᱢᱤᱰᱤᱭᱟ ᱚᱱᱟ ᱠᱚ ᱵᱟᱠᱚ ᱥᱟᱵ ᱨᱟᱠᱟᱵᱟ? ᱛᱮᱦᱮᱧ ᱫᱚ ᱚᱱᱟ ᱵᱟᱨᱮ ᱛᱮᱵᱚᱱ ᱜᱟᱞᱚᱪᱟ, ᱪᱮᱫ ᱠᱷᱟᱹᱛᱤᱨ ᱟᱵᱚᱣᱟᱜ ᱱᱟᱦᱟᱪᱟᱨ ᱨᱮᱱᱟᱜ ᱠᱟᱛᱷᱟ ᱥᱮ ᱱᱟᱦᱟᱪᱟᱨ ᱨᱮᱱᱟᱜ ᱪᱤᱛᱟᱹᱨ ᱢᱮᱱ ᱥᱴᱨᱤᱢ ᱢᱤᱰᱤᱭᱟ ᱵᱟᱠᱚ ᱩᱫᱩᱜᱟ᱾ ᱱᱚᱜᱼᱚᱭ ᱱᱚᱣᱟ ᱚᱱᱛᱚᱨᱟᱲᱟᱝ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱥᱟᱜ ᱠᱟᱱᱟᱞᱮ ᱡᱟᱣ ᱫᱤᱱ ᱞᱮᱠᱟᱜᱮ ᱱᱟᱭᱛᱮ ᱱᱟᱯᱟᱭ ᱛᱮ ᱢᱮᱱᱟᱜ ᱟᱠᱟᱫ ᱵᱚᱱᱟ᱾ ᱛᱮᱦᱮᱧ ᱫᱚ ᱟᱵᱚ ᱵᱚᱱ ᱜᱟᱞᱚᱪᱟ, ᱟᱵᱚ ᱪᱮᱛᱟᱱ ᱨᱮ ᱱᱟᱦᱟᱪᱟᱨ ᱦᱩᱭ ᱞᱮᱱᱠᱷᱟᱱ ᱪᱮᱫᱟᱜ ᱢᱮᱱ ᱥᱴᱨᱤᱢ ᱢᱤᱰᱤᱭᱟ ᱟᱵᱚᱣᱟᱜ ᱱᱟᱦᱟᱪᱟᱨ ᱨᱮᱱᱟᱜ ᱠᱟᱛᱷᱟ ᱥᱮ ᱚᱛᱛᱟᱪᱟᱨ ᱨᱮᱱᱟᱜ ᱠᱟᱛᱷᱟ ᱵᱟᱠᱚ ᱥᱟᱵ ᱨᱟᱠᱟᱵᱟ, ᱚᱱᱟ ᱵᱟᱨᱮᱛᱮ᱾ ᱟᱥᱚᱜ ᱟᱞᱮ ᱟᱞᱮᱭᱟᱜ ᱵᱤᱪᱟᱹᱨ ᱠᱚ ᱵᱮᱥ ᱠᱚᱡ ᱯᱮ ᱟᱸᱡᱚᱢᱟ, ᱛᱩᱞᱟᱹ ᱡᱚᱠᱷᱟᱭᱟᱯᱮ᱾ ᱛᱟᱦᱞᱮ ᱮᱛᱚᱦᱚᱵ ᱮᱫᱟᱞᱮ ᱛᱮᱦᱮᱧᱟᱜ ᱜᱟᱞᱚᱪ ᱟᱠᱷᱲᱟ᱾ ᱢᱟ ᱛᱟᱦᱞᱮ ᱢᱚᱱᱚᱡᱳᱜᱽ ᱛᱮ ᱟᱸᱡᱚᱢ ᱛᱟᱵᱚᱱ ᱯᱮ᱾ ᱟᱵᱚ ᱥᱟᱱᱟᱢ ᱦᱚᱲ ᱵᱚᱱ ᱵᱟᱲᱟᱭᱟ ᱥᱮ ᱵᱚᱱ ᱧᱮᱞ ᱟᱹᱜᱩᱭᱮᱫᱟ, ᱟᱵᱚᱣᱟᱜ ᱫᱤᱥᱚᱢ ᱨᱮᱱᱟᱜ ᱢᱟᱨᱟᱝ ᱢᱟᱨᱟᱝ ᱥᱚᱦᱚᱨ ᱵᱟᱡᱟᱨ ᱨᱮ ᱢᱤᱫᱴᱟᱝ ᱜᱷᱚᱴᱚᱱᱟ ᱜᱷᱚᱴᱟᱣ ᱞᱮᱱᱠᱷᱟᱱ ᱥᱟᱱᱟᱢ ᱠᱷᱚᱵᱚᱨ ᱪᱮᱱᱮᱞ ᱠᱚᱜᱮ ᱚᱱᱟ ᱫᱚ ᱵᱨᱮᱠᱤᱝ ᱱᱤᱭᱩᱡᱽ ᱠᱚ ᱵᱮᱱᱟᱣᱟ, ᱞᱟᱭᱤᱵᱷ ᱰᱤᱵᱮᱴ ᱠᱚ ᱪᱟᱞᱟᱣᱟ, ᱯᱨᱟᱭᱤᱢ ᱴᱤᱵᱷᱤ ᱥᱳ ᱦᱚᱸᱠᱚ ᱪᱟᱞᱟᱣᱟ᱾ ᱢᱮᱱᱠᱷᱟᱱ ᱢᱤᱫᱴᱟᱝ ᱥᱟᱱᱛᱟᱲ ᱟᱛᱳ ᱨᱮ ᱦᱟᱥᱟ ᱠᱚ ᱨᱮᱡ ᱦᱚᱪᱚᱜ ᱠᱷᱟᱱ, ᱟᱭᱳ ᱦᱚᱲ ᱠᱚ ᱪᱮᱛᱟᱱ ᱨᱮ ᱵᱮᱵᱟᱹᱲᱤᱡ ᱠᱟᱹᱢᱤ ᱦᱩᱭᱩᱜ ᱠᱷᱟᱱ, ᱯᱩᱞᱤᱥ ᱠᱚ ᱚᱛᱛᱟᱪᱟᱨ ᱮᱫᱟ, ᱚᱲᱟᱜ ᱫᱩᱣᱟᱹᱨ ᱠᱚ ᱫᱷᱚᱨᱟᱣᱟᱜ ᱠᱟᱱᱟ, ᱮᱢᱚᱱᱠᱤ ᱟᱵᱚᱨᱮᱱ ᱦᱚᱲ ᱜᱮ ᱠᱷᱟᱹᱞᱤ ᱠᱷᱟᱹᱞᱤ ᱛᱮ ᱢᱟᱢᱞᱟ ᱛᱮ ᱠᱚ ᱯᱷᱟᱸᱥᱟᱣᱮᱫ ᱠᱚᱣᱟ᱾ ᱩᱱ ᱚᱠᱛᱚ ᱢᱮᱱ ᱥᱴᱨᱤᱢ ᱢᱤᱰᱤᱭᱟ ᱠᱚ ᱚᱠᱟ ᱠᱟᱱᱟ? ᱚᱱᱟ ᱠᱚ ᱥᱮ ᱩᱱᱠᱩ ᱫᱚ ᱪᱩᱯᱪᱟᱯ ᱠᱚ ᱛᱟᱦᱮᱱ ᱠᱟᱱᱟ᱾ ᱪᱮᱫᱟᱜ? ᱱᱟᱦᱟᱜ ᱡᱩᱜᱽ ᱨᱮ ᱥᱮ ᱛᱮᱦᱮᱧ ᱞᱮᱠᱟᱱ ᱫᱤᱱ ᱨᱮ ᱢᱮᱱ ᱥᱴᱨᱤᱢ ᱢᱤᱰᱤᱭᱟ ᱠᱷᱚᱵᱚᱨ ᱫᱚ ᱵᱟᱠᱚ ᱩᱫᱩᱜᱟ, ᱠᱷᱚᱵᱚᱨ ᱫᱚᱠᱚ ᱟᱹᱠᱷᱨᱤᱧᱟ᱾ ᱩᱱᱠᱩᱣᱟᱜ ᱢᱮᱫ ᱨᱮ ᱟᱵᱚᱣᱟᱜ ᱠᱟᱛᱷᱟ ᱩᱫᱩᱜ ᱠᱟᱛᱮ ᱟᱠᱚ ᱛᱤᱱᱟᱹᱜ TRP ᱠᱚ ᱧᱟᱢᱟ ᱥᱮ ᱛᱤᱱᱟᱹᱜ ᱵᱤᱜᱽᱜᱟᱯᱚᱱ ᱠᱚ ᱧᱟᱢᱟ, ᱚᱱᱟ ᱨᱮᱱᱟᱜ ᱞᱮᱠᱷᱟ ᱡᱚᱠᱷᱟ ᱨᱮᱜᱮ ᱩᱱᱠᱩ ᱫᱚ ᱵᱮᱥᱛᱚ ᱠᱚ ᱛᱟᱦᱮᱱᱟ᱾ ᱢᱮᱱ ᱠᱟᱛᱷᱟ ᱫᱚ ᱦᱩᱭᱩᱜ ᱠᱟᱱᱟ, ᱥᱟᱱᱛᱟᱲ ᱠᱚᱣᱟᱜ ᱟᱛᱳ ᱨᱮ ᱱᱟᱦᱟᱪᱟᱨ ᱦᱩᱭ ᱞᱮᱱᱠᱷᱟᱱ ᱟᱠᱚᱣᱟᱜ ᱢᱮᱫ ᱨᱮ ᱞᱳ TRP content ᱠᱚ ᱢᱮᱛᱟᱜᱼᱟ᱾ ᱢᱮᱱᱠᱷᱟᱱ ᱡᱟᱦᱟᱸᱭ ᱟᱨᱴᱤᱥᱴ ᱟᱜ ᱵᱟᱯᱞᱟ ᱦᱩᱭ ᱞᱮᱱᱠᱷᱟᱱ ᱟᱨ ᱵᱟᱝ ᱟᱨᱴᱤᱥᱴ ᱟᱜ ᱡᱟᱦᱟᱸ ᱚᱲᱟᱜ ᱨᱮ ᱡᱟᱦᱟᱱᱟᱜ ᱠᱟᱹᱢᱤ ᱦᱩᱭ ᱞᱮᱱᱠᱷᱟᱱ, ᱵᱟᱝᱠᱷᱟᱱ ᱱᱮᱛᱟ ᱡᱟᱦᱟᱱ ᱵᱚᱠᱛᱚᱵᱵᱚ ᱦᱩᱭ ᱞᱮᱱᱠᱷᱟᱱ, ᱫᱷᱚᱨᱚᱢ ᱨᱮᱱᱟᱜ ᱩᱥᱠᱟᱹᱱᱤ ᱦᱩᱭ ᱞᱮᱱᱠᱷᱟᱱ, ᱱᱚᱣᱟ ᱠᱚᱜᱮ ᱵᱟᱝᱢᱟ ᱡᱟᱹᱛᱤᱭᱚ ᱠᱷᱚᱵᱚᱨ ᱠᱟᱱᱟ ᱥᱮ ᱡᱟᱹᱛᱤᱭᱚ ᱤᱥᱩ ᱠᱟᱱᱟ᱾ ᱛᱟᱦᱚᱞᱮ ᱟᱢ ᱵᱩᱡᱷᱟᱹᱣ ᱢᱮ, ᱱᱚᱣᱟ ᱜᱮ ᱠᱤ ᱥᱟᱝᱵᱟᱫᱤᱠ ᱠᱚᱣᱟᱜ ᱢᱮᱱ ᱵᱮᱵᱽᱥᱟ ᱠᱟᱱᱟ? ᱟᱵᱚ ᱵᱚᱱ ᱵᱩᱡᱷᱟᱹᱣᱟ, ᱟᱵᱚ ᱪᱮᱛᱟᱱ ᱨᱮ ᱱᱟᱦᱟᱪᱟᱨ ᱥᱮ ᱚᱛᱛᱟᱪᱟᱨ ᱫᱚ ᱦᱚᱴᱟᱛ ᱜᱮ ᱦᱩᱭᱩᱜ ᱠᱟᱱᱟ, ᱚᱱᱠᱟ ᱫᱚ ᱵᱟᱝ᱾ ᱫᱤᱨᱜᱷᱚ ᱫᱤᱱ ᱨᱮᱱᱟᱜ ᱯᱞᱮᱱ ᱠᱟᱱᱟ᱾ ᱡᱟᱦᱟᱸᱭ ᱠᱚ ᱛᱟᱭᱚᱢ ᱠᱷᱚᱱᱟᱜ ᱟᱵᱚ ᱪᱮᱛᱟᱱ ᱨᱮ ᱱᱟᱦᱟᱪᱟᱨ ᱥᱮ ᱚᱛᱛᱟᱪᱟᱨ ᱠᱚ ᱪᱟᱞᱟᱣ ᱮᱫᱟ, ᱩᱱᱠᱩ ᱫᱚᱠᱚ ᱦᱩᱭ ᱫᱟᱲᱮᱭᱟᱜᱼᱟ ᱯᱨᱚᱢᱳᱴᱟᱨ, ᱵᱟᱝᱠᱷᱟᱱ ᱠᱳᱢᱯᱟᱱᱤ, ᱵᱟᱝᱠᱷᱟᱱ ᱥᱤᱞᱯᱚᱯᱚᱛᱤ, ᱟᱨ ᱵᱟᱝᱠᱷᱟᱱ ᱨᱟᱡᱽᱟᱹᱨᱤ ᱱᱮᱛᱟ ᱠᱚ᱾ ᱪᱮᱫᱟᱜ ᱥᱮ ᱢᱮᱱ ᱥᱴᱨᱤᱢ ᱢᱤᱰᱤᱭᱟ ᱫᱚ ᱠᱷᱚᱢᱚᱛᱟᱣᱟᱞᱟ ᱥᱮ ᱴᱟᱠᱟ ᱟᱱ ᱦᱚᱲᱟᱜ ᱯᱚᱭᱥᱟ ᱛᱮ ᱪᱟᱞᱟᱜᱼᱟ᱾ ᱡᱩᱫᱤ ᱢᱮᱱ ᱥᱴᱨᱤᱢ ᱢᱤᱰᱤᱭᱟ ᱟᱵᱚᱣᱟᱜ ᱠᱟᱛᱷᱟ ᱠᱚᱭ ᱥᱟᱵ ᱨᱟᱠᱟᱵ ᱞᱮᱠᱷᱟᱱ, ᱩᱱᱠᱩᱣᱟᱜ ᱥᱯᱚᱱᱥᱚᱨ ᱪᱟᱵᱟᱜ ᱛᱟᱠᱚᱣᱟ, ᱮᱰ ᱵᱚᱱᱫᱚᱜ ᱛᱟᱠᱚᱣᱟ᱾ ᱢᱤᱫ ᱠᱟᱛᱷᱟ ᱛᱮ ᱢᱮᱱ ᱞᱮᱠᱷᱟᱱ, ᱢᱟᱹᱞᱤᱠ ᱮ ᱠᱟᱹᱦᱤᱥᱚᱜᱼᱟ᱾ ᱥᱟᱹᱨᱤ ᱠᱟᱛᱷᱟ ᱞᱟᱹᱭ ᱞᱮᱠᱷᱟᱱ ᱵᱤᱯᱚᱫ ᱢᱮᱱᱟᱜᱼᱟ᱾ ᱚᱱᱟᱛᱮ ᱛᱷᱤᱨ ᱠᱚ ᱛᱟᱦᱮᱱᱟ, ᱱᱤᱨᱟᱯᱚᱫ ᱨᱮᱠᱚ ᱛᱟᱦᱮᱱᱟ᱾ ᱚᱱᱟᱛᱮ ᱟᱵᱚᱣᱟᱜ ᱠᱟᱛᱷᱟ ᱞᱟᱹᱭ ᱠᱷᱚᱱᱟᱜ ᱫᱚ ᱪᱩᱯᱪᱟᱯ ᱨᱮᱜᱮ ᱛᱟᱦᱮᱱ ᱵᱷᱟᱹᱜᱤ ᱠᱚ ᱢᱚᱱᱮᱭᱟ, ᱥᱮ ᱟᱠᱚ ᱱᱤᱛᱤ ᱠᱚ ᱟᱯᱱᱟᱨ ᱟᱠᱟᱫᱟ ᱪᱩᱯᱪᱟᱯ ᱛᱟᱦᱮᱸ ᱨᱮᱱᱟᱜ᱾ ᱠᱚᱥᱴᱚᱢ ᱵᱩᱡᱷᱟᱹᱣ ᱨᱮᱦᱚᱸ ᱱᱚᱣᱟ ᱫᱚ ᱥᱟᱹᱨᱤ ᱠᱟᱛᱷᱟ ᱠᱟᱱᱟ᱾ ᱢᱮᱱ ᱥᱴᱨᱤᱢ ᱢᱤᱰᱤᱭᱟ ᱟᱹᱫᱤᱵᱟᱹᱥᱤ ᱥᱮ ᱥᱟᱱᱛᱟᱲ ᱠᱚᱫᱚ ᱢᱟᱹᱱᱢᱤ ᱦᱤᱥᱟᱹᱵ ᱛᱮ ᱧᱮᱞ ᱜᱮ ᱵᱟᱠᱚ ᱧᱮᱞ ᱠᱚᱣᱟ, ᱥᱮ ᱟᱵᱚ ᱵᱟᱠᱚ ᱧᱮᱞᱮᱫ ᱵᱚᱱᱟ ᱢᱟᱹᱱᱢᱤ ᱞᱮᱠᱟ ᱛᱮᱫᱚ᱾ ᱩᱱᱠᱩᱣᱟᱜ ᱢᱮᱫ ᱨᱮ ᱟᱵᱚ ᱫᱚ ᱵᱤᱨ ᱜᱟᱡᱟᱲ ᱨᱮᱱ ᱛᱟᱦᱮᱱ ᱦᱚᱲ, ᱟᱛᱳ ᱫᱤᱥᱚᱢ ᱨᱮᱱ ᱦᱚᱲ, ᱢᱩᱨᱩᱠ ᱟᱱ ᱦᱚᱲ, ᱛᱟᱭᱚᱢ ᱟᱠᱟᱱ ᱦᱚᱲ, ᱢᱮᱱᱫᱚ ᱟᱹᱫᱤᱵᱟᱹᱥᱤ ᱥᱮ ᱥᱟᱱᱛᱟᱲ ᱪᱮᱛᱟᱱ ᱱᱟᱦᱟᱪᱟᱨ ᱦᱩᱭ ᱞᱮᱱᱠᱷᱟᱱ ᱩᱱᱠᱩ ᱴᱷᱮᱱ ᱫᱚ ᱡᱟᱹᱛᱤᱭᱚ ᱞᱟᱡᱟᱣ ᱫᱚ ᱵᱟᱝ ᱠᱟᱱᱟ, ᱵᱚᱨᱚᱝ ᱪᱚ ᱢᱮᱱᱟᱠᱚ ᱦᱩᱰᱤᱧ ᱦᱩᱰᱤᱧ ᱜᱷᱚᱴᱚᱱᱟ ᱠᱟᱱᱟ, ᱚᱱᱟ ᱩᱫᱩᱜ ᱨᱮᱱᱟᱜ ᱞᱟᱹᱠᱛᱤ ᱵᱟᱹᱱᱩᱜᱼᱟ᱾ ᱱᱚᱣᱟ ᱢᱚᱱᱮ ᱜᱮ ᱡᱷᱚᱛᱚ ᱠᱷᱚᱱᱟᱜ ᱢᱟᱨᱟᱝ ᱵᱟᱹᱲᱤᱡ ᱢᱚᱱᱮ ᱠᱟᱱᱟ, ᱡᱟᱦᱟᱸ ᱫᱚ ᱵᱚᱨᱱᱚᱵᱟᱫᱤ ᱥᱟᱥᱚᱠ ᱠᱚ ᱢᱮᱛᱟ ᱠᱚᱣᱟ᱾ ᱟᱢ ᱡᱩᱫᱤ ᱛᱩᱱᱠᱷᱤ ᱛᱚᱞᱟᱥ ᱠᱟᱛᱮᱢ ᱧᱮᱞᱟ, ᱢᱮᱱ ᱥᱴᱨᱤᱢ ᱢᱤᱰᱤᱭᱟ ᱟᱜ ᱱᱤᱭᱩᱡᱽ ᱨᱩᱢ ᱨᱮ ᱛᱤᱱᱟᱹᱜ ᱥᱟᱱᱛᱟᱲ ᱵᱚᱭᱦᱟ ᱵᱚᱦᱤᱱ ᱥᱟᱝᱵᱟᱫᱤᱠ ᱞᱮᱠᱟᱛᱮ ᱠᱚ ᱠᱟᱹᱢᱤ ᱠᱟᱱᱟ? ᱡᱟᱹᱱᱤᱡ ᱠᱷᱟᱱ ᱪᱚ ᱵᱟᱹᱱᱩᱜ ᱠᱚᱣᱟ᱾ ᱛᱟᱦᱞᱮ ᱵᱩᱡᱷᱟᱹᱣ ᱢᱮ, ᱟᱢᱤᱡ ᱦᱚᱲ ᱚᱱᱟ ᱡᱟᱭᱜᱟ ᱨᱮ ᱵᱟᱭ ᱛᱟᱦᱮᱸ ᱞᱮᱱᱠᱷᱟᱱ ᱟᱢᱨᱮᱱ ᱦᱚᱲᱟᱜ ᱫᱩᱠ ᱪᱤᱠᱟᱹᱭ ᱵᱩᱡᱷᱟᱹᱣ ᱦᱚᱪᱚ ᱠᱚᱣᱟ? ᱚᱱᱟ ᱛᱮᱜᱮ ᱯᱟᱞᱮᱱ ᱟᱵᱚ ᱥᱟᱱᱛᱟᱲ ᱠᱚᱣᱟᱜ ᱠᱷᱚᱵᱚᱨ ᱫᱚ ᱯᱷᱟᱭᱤᱞ ᱵᱷᱤᱛᱨᱤ ᱨᱮ ᱟᱸᱡᱮᱫ ᱥᱟᱹᱨᱤᱜ ᱠᱟᱱᱟ᱾ ᱟᱵᱚ ᱴᱷᱮᱱ ᱩᱱᱱᱚᱭᱚᱱ ᱧᱩᱛᱩᱢ ᱛᱮ ᱚᱠᱟ ᱞᱮᱠᱟ ᱠᱚ ᱱᱟᱴᱚᱠ ᱮᱫᱟ, ᱚᱱᱟ ᱟᱵᱚ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱥᱚᱨᱠᱟᱨᱮ ᱢᱮᱱ ᱮᱫᱟ, ᱟᱹᱫᱤᱵᱟᱹᱥᱤ ᱩᱱᱱᱚᱭᱚᱱ ᱞᱟᱹᱜᱤᱫ ᱛᱮ ᱢᱮᱞᱟ, ᱠᱷᱮᱞᱟ, ᱵᱟᱝᱢᱟ ᱚᱱᱟᱜᱮ ᱟᱵᱚᱣᱟᱜ ᱩᱱᱱᱚᱭᱚᱱ ᱫᱚ᱾ ᱢᱮᱱ ᱥᱴᱨᱤᱢ ᱢᱤᱰᱤᱭᱟ ᱚᱱᱟ ᱠᱚᱭ ᱩᱫᱩᱜᱟ, ᱮᱱᱮᱡ ᱥᱮᱨᱮᱧ ᱥᱟᱶᱛᱮ ᱨᱚᱝᱜᱤᱱ ᱨᱚᱝᱜᱤᱱ ᱪᱷᱚᱵᱤ ᱦᱚᱸᱭ ᱛᱩᱞᱟᱹᱜᱼᱟ ᱥᱮ ᱩᱫᱩᱜᱚᱜᱼᱟᱭ᱾ ᱢᱮᱱᱠᱷᱟᱱ ᱦᱟᱥᱟ ᱨᱮᱡ ᱮᱫ ᱵᱚᱱ ᱚᱠᱛᱚ ᱨᱮ, ᱵᱤᱨ ᱵᱩᱨᱩ ᱠᱷᱚᱱ ᱠᱚ ᱞᱟᱜᱟᱭᱮᱫ ᱵᱚᱱ ᱚᱠᱛᱚ ᱨᱮ, ᱥᱤᱠᱷᱱᱟᱹᱛ ᱥᱟᱶᱛᱮ ᱪᱟᱹᱠᱨᱤ ᱨᱮᱱᱟᱜ ᱚᱵᱷᱟᱵᱽ ᱨᱮ, ᱟᱭᱳ ᱦᱚᱲ ᱠᱚᱣᱟᱜ ᱱᱤᱨᱟᱯᱚᱛᱛᱟ ᱨᱮᱱᱟᱜ ᱚᱵᱷᱟᱵᱽ ᱨᱮ ᱥᱚᱨᱠᱟᱨ ᱮᱢ ᱠᱩᱠᱞᱤ ᱞᱮᱠᱷᱟᱱ ᱩᱱᱱᱚᱭᱚᱱ ᱨᱮᱱᱟᱜ ᱢᱩᱠᱷᱚᱥ ᱠᱷᱩᱞᱟᱹᱜ ᱛᱟᱭᱟ᱾ ᱚᱱᱟᱛᱮ ᱢᱤᱰᱤᱭᱟ ᱠᱚ ᱥᱟᱹᱨᱤ ᱠᱟᱛᱷᱟ ᱵᱟᱝ ᱞᱟᱹᱭ ᱠᱟᱛᱮ ᱥᱟᱡᱟᱱᱳ ᱪᱷᱚᱵᱤ, ᱢᱮᱱᱫᱚ ᱥᱟᱡᱟᱣ ᱜᱩᱪᱷᱟᱹᱣ ᱪᱷᱚᱵᱤ ᱩᱫᱩᱜ ᱠᱟᱛᱮ ᱟᱵᱚ ᱥᱟᱢᱟᱝ ᱨᱮᱠᱚ ᱱᱟᱴᱚᱠ ᱵᱟᱲᱟᱭᱮᱫᱟ᱾ ᱟᱨ ᱚᱱᱟᱨᱮ ᱢᱚᱫᱚᱫ ᱠᱚ ᱮᱢᱟᱜ ᱠᱟᱱᱟ ᱟᱵᱚᱨᱮᱱ ᱨᱟᱡᱽᱟᱹᱨᱤ ᱫᱚᱞ ᱠᱚ ᱥᱮ ᱱᱮᱛᱟ ᱠᱚ᱾ ᱡᱟᱦᱟᱸᱭ ᱥᱟᱝᱵᱟᱫᱤᱠ ᱠᱚ ᱟᱹᱫᱤᱵᱟᱹᱥᱤ ᱠᱚ ᱞᱟᱹᱜᱤᱫ ᱥᱮ ᱟᱹᱫᱤᱵᱟᱹᱥᱤ ᱠᱚᱣᱟᱜ ᱠᱟᱛᱷᱟ ᱠᱚ ᱨᱚᱲᱟ, ᱩᱱᱠᱩ ᱪᱮᱛᱟᱱ ᱨᱮ ᱪᱟᱯ ᱠᱚ ᱵᱮᱱᱟᱣᱟ, ᱵᱚᱫᱞᱤ ᱠᱚᱣᱟ ᱠᱚ, ᱪᱟᱹᱠᱨᱤ ᱠᱚ ᱡᱚᱢ ᱛᱟᱠᱚᱣᱟ, ᱡᱮᱞ ᱦᱚᱸᱠᱚ ᱠᱷᱟᱴᱟᱣ ᱦᱚᱪᱚ ᱠᱚᱣᱟ᱾ ᱱᱚᱝᱠᱟᱱᱟᱜ ᱟᱹᱰᱤ ᱟᱭᱢᱟ ᱫᱟᱹᱭᱠᱟᱹ ᱟᱵᱚ ᱵᱚᱱ ᱧᱮᱞ ᱟᱠᱟᱫᱟ, ᱟᱸᱡᱚᱢ ᱟᱠᱟᱫᱟ ᱵᱚᱱ ᱥᱮ ᱵᱚᱱ ᱵᱟᱲᱟᱭᱟ᱾ ᱚᱱᱟᱛᱮ ᱟᱹᱰᱤ ᱦᱚᱲ ᱜᱮ ᱠᱚ ᱢᱚᱱᱮᱭᱟ ᱠᱷᱚᱵᱚᱨ ᱫᱚ, ᱢᱮᱱᱫᱚ ᱥᱟᱱᱛᱟᱲ ᱠᱚᱣᱟᱜ ᱠᱷᱚᱵᱚᱨ ᱫᱚ ᱵᱟᱝ ᱠᱚᱵᱷᱟᱨ ᱜᱮ ᱞᱟᱹᱠᱛᱤ ᱠᱟᱱᱟ ᱥᱮ ᱠᱚᱵᱷᱟᱨ ᱨᱮᱱᱟᱜ ᱞᱟᱹᱠᱛᱤ ᱵᱟᱹᱱᱩᱜᱼᱟ᱾ ᱚᱱᱟᱛᱮ ᱟᱵᱚᱣᱟᱜ ᱠᱷᱚᱵᱚᱨ ᱫᱚ ᱵᱟᱠᱚ ᱩᱫᱩᱜᱟ᱾ ᱢᱮᱱᱠᱷᱟᱱ ᱵᱩᱡᱷᱟᱹᱣ ᱨᱮᱱᱟᱜ ᱫᱚ ᱱᱚᱣᱟ ᱠᱟᱱᱟ, ᱥᱮ ᱠᱩᱠᱞᱤ ᱫᱚ ᱱᱚᱣᱟ ᱠᱟᱱᱟ, ᱥᱟᱹᱨᱤ ᱠᱟᱛᱷᱟ ᱡᱩᱫᱤ ᱥᱟᱝᱵᱟᱫᱤᱠ ᱵᱟᱭ ᱞᱟᱹᱭ ᱫᱟᱲᱮᱭᱟᱜᱼᱟ, ᱛᱟᱦᱚᱞᱮ ᱩᱱᱤ ᱫᱚ ᱚᱠᱟ ᱞᱮᱠᱟᱱᱤᱡ ᱥᱟᱝᱵᱟᱫᱤᱠ ᱠᱟᱱᱟᱭ? ᱢᱮᱱ ᱥᱴᱨᱤᱢ ᱢᱤᱰᱤᱭᱟ ᱟᱵᱚᱣᱟᱜ ᱠᱟᱛᱷᱟ ᱵᱟᱭ ᱥᱟᱵ ᱨᱟᱠᱟᱵ ᱞᱮᱠᱷᱟᱱ, ᱥᱮ ᱟᱵᱚᱣᱟᱜ ᱱᱟᱦᱟᱪᱟᱨ ᱨᱮᱱᱟᱜ ᱠᱟᱛᱷᱟ ᱵᱟᱭ ᱥᱟᱵ ᱨᱟᱠᱟᱵ ᱞᱮᱠᱷᱟᱱ, ᱟᱵᱚ ᱠᱤ ᱪᱩᱯᱪᱟᱯ ᱵᱚᱱ ᱢᱟᱱᱟᱣᱟ? ᱡᱟᱹᱱᱤᱡ ᱠᱷᱟᱱ ᱫᱚ ᱵᱟᱝ ᱜᱮ᱾ ᱪᱮᱫᱟᱜ ᱥᱮ ᱟᱵᱚᱣᱟᱜ ᱛᱤ ᱨᱮᱦᱚᱸ ᱱᱤᱛᱚᱜ ᱫᱚ ᱟᱫᱷᱩᱱᱤᱠ ᱡᱩᱜᱽ ᱨᱮᱱᱟᱜ ᱟᱹᱰᱤ ᱠᱤᱪᱷᱩ ᱢᱮᱱᱟᱜᱼᱟ, ᱡᱟᱦᱟᱸᱛᱮ ᱫᱮᱥ ᱫᱤᱥᱚᱢ ᱦᱚᱲ ᱟᱵᱚ ᱵᱚᱱ ᱵᱟᱰᱟᱭ ᱦᱚᱪᱚ ᱫᱟᱲᱮᱭᱟᱠᱚᱣᱟ᱾ ᱱᱟᱦᱟᱜ ᱡᱩᱜᱽ ᱨᱮᱱ ᱢᱤᱰᱤᱭᱟ ᱪᱩᱯᱪᱟᱯ ᱠᱚ ᱛᱟᱦᱮᱱ ᱠᱷᱟᱱ ᱛᱟᱦᱮᱸ ᱦᱚᱪᱚᱱᱤᱡ ᱠᱚ, ᱥᱟᱱᱛᱟᱲ ᱠᱚᱣᱟᱜ ᱱᱟᱦᱟᱪᱟᱨ ᱨᱮᱱᱟᱜ ᱥᱮ ᱚᱛᱛᱟᱪᱟᱨ ᱨᱮᱱᱟᱜ ᱠᱟᱛᱷᱟ ᱥᱟᱵ ᱠᱟᱛᱮ ᱡᱩᱫᱤ ᱟᱠᱚ ᱯᱨᱚᱯᱷᱤᱴ ᱵᱟᱠᱚ ᱧᱟᱢᱟ, ᱟᱠᱚ ᱠᱚ ᱛᱟᱦᱮᱸ ᱦᱚᱪᱚᱱᱤᱡ᱾ ᱢᱮᱱᱠᱷᱟᱱ ᱟᱵᱚ ᱫᱚ ᱛᱷᱤᱨ ᱨᱮᱫᱚ ᱵᱟᱵᱚᱱ ᱛᱟᱦᱮᱱᱟ᱾ ᱪᱮᱫᱟᱜ ᱥᱮ ᱱᱟᱜᱟᱢᱮ ᱢᱮᱢᱮᱱ ᱠᱟᱱᱟ, ᱡᱟᱦᱟᱸ ᱚᱠᱛᱚ ᱢᱤᱰᱤᱭᱟᱢ ᱛᱷᱤᱨ ᱨᱮᱠᱚ ᱛᱟᱦᱮᱱᱟ, ᱩᱱᱠᱷᱟᱱ ᱜᱮ ᱢᱟᱹᱱᱢᱤ ᱟᱠᱚᱣᱟᱜ ᱟᱲᱟᱝ ᱛᱮ ᱟᱠᱚ ᱛᱮᱠᱚ ᱯᱟᱥᱱᱟᱣ ᱟᱠᱟᱫᱟ᱾ ᱱᱤᱛᱚᱜ ᱟᱫᱷᱩᱱᱤᱠ ᱡᱩᱜᱽ ᱨᱮ ᱟᱵᱚᱣᱟᱜ ᱞᱟᱹᱠᱛᱤᱜ ᱠᱟᱱᱟ ᱟᱵᱚᱣᱟᱜ ᱢᱤᱰᱤᱭᱟ, ᱟᱵᱚᱣᱟᱜ ᱠᱚᱞᱚᱢ, ᱟᱵᱚᱣᱟᱜ ᱠᱮᱢᱨᱟ, ᱟᱵᱚᱣᱟᱜ ᱯᱟᱹᱨᱥᱤ ᱥᱟᱶᱛᱮ ᱚᱞᱪᱤᱠᱤ ᱛᱮ ᱯᱟᱥᱱᱟᱣ᱾ ᱱᱟᱦᱟᱜ ᱡᱩᱜᱽ ᱨᱮ ᱥᱳᱥᱟᱞ ᱯᱞᱟᱴᱯᱷᱚᱨᱢ ᱵᱮᱵᱚᱦᱟᱨ ᱠᱟᱛᱮ ᱟᱵᱚᱣᱟᱜ ᱠᱟᱛᱷᱟ ᱥᱮ ᱱᱟᱦᱟᱪᱟᱨ ᱨᱮᱱᱟᱜ ᱠᱟᱛᱷᱟ ᱫᱮᱥ ᱫᱤᱥᱚᱢ ᱨᱮ ᱯᱟᱥᱱᱟᱣ ᱟᱵᱚᱱ, ᱯᱨᱚᱛᱤᱵᱟᱫ ᱟᱵᱚᱱ᱾ ᱢᱚᱱᱮ ᱫᱚᱦᱚ ᱞᱟᱹᱠᱛᱤ ᱠᱟᱱᱟ, ᱡᱩᱫᱤ ᱟᱵᱚᱣᱟᱜ ᱠᱟᱛᱷᱟ ᱟᱵᱚ ᱵᱟᱵᱚᱱ ᱢᱮᱱᱟ, ᱛᱟᱦᱚᱞᱮ ᱮᱴᱟᱜ ᱦᱚᱲ ᱫᱚ ᱪᱮᱫᱟᱜ ᱮ ᱢᱮᱱᱟ? ᱚᱱᱟᱛᱮ ᱟᱵᱚ ᱛᱷᱤᱨ ᱨᱮᱫᱚ ᱵᱟᱵᱚᱱ ᱛᱟᱦᱮᱱᱟ᱾ ᱟᱵᱚ ᱴᱷᱮᱱ ᱢᱮᱱᱟᱜᱼᱟ ᱢᱳᱵᱟᱭᱤᱞ, ᱤᱱᱴᱟᱨᱱᱮᱴ, ᱟᱵᱚᱣᱟᱜ ᱯᱟᱹᱨᱥᱤ ᱥᱟᱶᱛᱮ ᱟᱵᱚᱣᱟᱜ ᱞᱤᱯᱤ ᱦᱚᱸ ᱢᱮᱱᱟᱜᱼᱟ, ᱯᱨᱚᱛᱤᱵᱟᱫ ᱨᱮᱱᱟᱜ ᱵᱷᱟᱥᱟ ᱦᱚᱸ ᱢᱮᱱᱟᱜ ᱛᱟᱵᱚᱱᱟ᱾ ᱟᱵᱚ ᱵᱚᱱ ᱵᱩᱡᱷᱟᱹᱣ ᱦᱚᱪᱚ ᱠᱚᱣᱟ, ᱥᱟᱱᱛᱟᱲ ᱠᱚᱣᱟᱜ ᱡᱤᱣᱤ ᱦᱚᱸ ᱫᱷᱟᱹᱨᱛᱤ ᱨᱮᱱ ᱟᱨ ᱮᱴᱟᱜ ᱢᱟᱹᱱᱢᱤᱭᱟᱜ ᱡᱤᱣᱤᱭᱟᱱ ᱞᱮᱠᱟᱜᱮ ᱥᱮ ᱫᱟᱢ ᱟᱱᱟᱜ ᱠᱟᱱᱟ᱾ ᱚᱱᱟᱛᱮ ᱟᱞᱮᱭᱟᱜ ᱟᱥᱟ, ᱟᱵᱚᱣᱟᱜ ᱥᱟᱱᱟᱢ ᱦᱚᱲᱟᱜ ᱛᱤ ᱨᱮᱜᱮ ᱦᱟᱴᱟᱜ ᱞᱮᱠᱟᱱ ᱢᱳᱵᱟᱭᱤᱞ ᱢᱮᱱᱟᱜᱼᱟ᱾ ᱟᱵᱚ ᱪᱮᱛᱟᱱ ᱨᱮ ᱱᱟᱦᱟᱪᱟᱨᱚᱜ ᱠᱟᱱ ᱜᱷᱚᱴᱚᱱᱟ ᱠᱚ ᱟᱵᱚ ᱵᱚᱱ ᱥᱟᱵ ᱨᱟᱠᱟᱵᱟ᱾ ᱟᱹᱰᱤ ᱦᱚᱲ ᱫᱚᱠᱚ ᱥᱟᱵ ᱨᱟᱠᱟᱵᱮᱫ ᱜᱮᱭᱟ, ᱟᱹᱰᱤ ᱦᱚᱲ ᱫᱚ ᱵᱚᱛᱚᱨ ᱛᱮᱠᱚ ᱛᱷᱤᱨ ᱟᱠᱟᱱ ᱜᱮᱭᱟ᱾ ᱡᱟᱦᱟᱸᱭ ᱠᱚ ᱥᱟᱵ ᱨᱟᱠᱟᱵ ᱮᱫᱟ ᱟᱵᱚ ᱪᱮᱛᱟᱱ ᱨᱮ ᱱᱟᱦᱟᱪᱟᱨ ᱥᱮ ᱯᱨᱚᱛᱤᱵᱟᱫ ᱮᱫᱟ ᱠᱚ, ᱩᱱᱠᱩ ᱫᱚ ᱟᱞᱮ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱨ ᱡᱟᱦᱟᱸᱭ ᱠᱚ ᱱᱤᱛ ᱦᱚᱸ ᱟᱹᱣᱨᱤ ᱵᱚᱱ ᱯᱨᱚᱛᱤᱵᱟᱫᱟ ᱥᱮ ᱥᱟᱵ ᱨᱟᱠᱟᱵ ᱵᱚᱱ ᱵᱚᱛᱚᱨᱚᱜ ᱠᱟᱱᱟ, ᱩᱱᱠᱩ ᱴᱷᱮᱱ ᱱᱮᱦᱚᱨ, ᱟᱞᱚᱯᱮ ᱵᱚᱛᱚᱨᱚᱜᱼᱟ᱾ ᱫᱮ ᱥᱟᱱᱟᱢ ᱦᱚᱲ ᱢᱤᱫ ᱛᱮ ᱢᱮᱱ ᱥᱴᱨᱤᱢ ᱢᱤᱰᱤᱭᱟ ᱵᱟᱠᱚ ᱜᱚᱲᱚ ᱟᱵᱚᱱ ᱨᱮᱦᱚᱸ, ᱟᱵᱚᱛᱮ ᱟᱵᱚᱣᱟᱜ ᱱᱟᱦᱟᱪᱟᱨ ᱨᱮᱱᱟᱜ ᱠᱟᱛᱷᱟ ᱵᱚᱱ ᱥᱟᱵ ᱨᱟᱠᱟᱵᱟ ᱟᱨ ᱫᱮᱥ ᱫᱤᱥᱚᱢ ᱦᱚᱲ ᱵᱚᱱ ᱯᱟᱥᱱᱟᱣ ᱟᱠᱚᱣᱟ᱾ ᱢᱮᱱᱫᱚ ᱡᱟᱦᱟᱸ ᱛᱤᱱᱟᱹᱜ ᱜᱮ ᱨᱟᱡᱽᱟᱹᱨᱤ ᱫᱚᱞ ᱠᱚ ᱥᱮ ᱯᱨᱚᱢᱳᱴᱟᱨ ᱠᱚ ᱟᱨ ᱵᱟᱝ ᱠᱳᱢᱯᱟᱱᱤ ᱠᱚ, ᱵᱟᱝᱠᱷᱟᱱ ᱥᱤᱞᱯᱚᱯᱚᱛᱤ ᱠᱚ, ᱩᱱᱠᱩ ᱢᱮᱱ ᱥᱴᱨᱤᱢ ᱢᱤᱰᱤᱭᱟ ᱛᱷᱤᱨ ᱨᱮᱠᱚ ᱫᱚᱦᱚ ᱠᱚ ᱨᱮᱦᱚᱸ, ᱟᱵᱚ ᱫᱚ ᱟᱵᱚᱣᱟᱜ ᱠᱟᱹᱢᱤ ᱵᱚᱱ ᱞᱟᱦᱟ ᱤᱫᱤ ᱜᱮᱭᱟ᱾ ᱢᱟ ᱛᱟᱦᱚᱞᱮ ᱛᱮᱦᱮᱧᱟᱜ ᱦᱩᱰᱤᱧ ᱢᱟᱪᱷᱟ ᱜᱟᱞᱚᱪ ᱟᱠᱷᱲᱟ ᱚᱠᱟ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱛᱟᱞᱟᱛᱮ ᱚᱞ ᱠᱟᱛᱮ ᱵᱟᱲᱟᱭ ᱦᱚᱪᱚ ᱞᱮᱯᱮ᱾ ᱟᱯᱮᱭᱟᱜ ᱫᱤᱥ ᱦᱩᱫᱤᱥ ᱠᱚ ᱮᱢᱟ ᱞᱮᱯᱮ᱾ ᱛᱟᱭᱚᱢ ᱫᱟᱨᱟᱢ ᱟᱨᱦᱚᱸ ᱱᱚᱝᱠᱟᱱᱟᱜ ᱵᱷᱤᱰᱤᱭᱳ ᱨᱮ ᱟᱵᱚ ᱵᱚᱱ ᱧᱟᱯᱟᱢ ᱠᱟᱱᱟ᱾ ᱩᱱᱫᱤᱱ ᱫᱚ ᱥᱟᱱᱟᱢ ᱠᱚ ᱱᱟᱭᱛᱮ ᱱᱟᱯᱟᱭ ᱛᱮ ᱥᱩᱞᱩᱠ ᱛᱮ ᱛᱟᱦᱮᱱ ᱛᱟᱵᱚᱱ ᱯᱮ᱾